ᱡᱚᱦᱟᱨ ᱜᱮ, ᱵᱮᱥᱨᱟ ᱚᱯᱷᱤᱥᱤᱭᱟᱞ ᱪᱮᱱᱮᱞ ᱨᱮ ᱤᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱨᱟᱡᱮᱥ ᱵᱮᱥᱨᱟ᱾ ᱛᱮᱦᱮᱧᱟᱜ ᱠᱷᱚᱵᱚᱨ ᱫᱚᱵᱚᱱ ᱧᱮᱞᱟ ᱡᱮ JMM Ol Chiki ᱞᱤᱯᱤ ᱨᱮᱱ ᱵᱤᱨᱳᱫᱷᱤ ᱠᱟᱱᱟ, ᱡᱮ ᱱᱚᱣᱟ ᱟᱹᱫᱤᱵᱟᱹᱥᱤ ᱥᱮᱸᱜᱮᱞ ᱚᱵᱷᱤᱭᱟᱱ ᱨᱮ ᱢᱟᱱᱮ ᱟᱥᱟ ᱨᱮᱱ ᱯᱨᱚᱫᱮᱥ ᱚᱫᱷᱭᱚᱠᱥ ᱮ ᱢᱮᱱᱮᱫ ᱠᱟᱱᱟ᱾ ᱛᱚ ᱫᱮᱞᱟ ᱵᱚᱱ ᱧᱮᱞ ᱞᱮᱜᱮ᱾ 9 ᱟᱜᱚᱥᱴ 2020 ᱨᱮ ᱯᱩᱛᱞᱟᱹ ᱵᱚᱱ ᱫᱟᱦᱚᱱ ᱠᱮᱫᱟ᱾ ᱯᱟᱸᱪᱴᱟ ᱯᱩᱛᱞᱟᱹ ᱵᱚᱱ ᱫᱟᱦᱚᱱ ᱞᱮᱫᱟ᱾ ᱩᱱ ᱨᱮᱫᱚ ᱚᱞ ᱪᱤᱠᱤ ᱡᱟᱦᱟᱸᱭ ᱠᱤᱱ ᱵᱤᱨᱳᱫᱷ ᱟᱠᱟᱫᱼᱟ, ᱱᱟᱞᱤᱱ ᱥᱚᱨᱮᱱ ᱟᱨ ᱫᱤᱱᱮᱥ ᱵᱤᱞᱤᱭᱟᱢ ᱢᱟᱨᱟᱱᱰᱤ, ᱩᱱᱠᱩ ᱫᱚ ᱱᱚᱣᱟ ᱨᱮ ᱟᱲᱟᱝᱜᱟ ᱠᱚ ᱰᱟᱞᱟᱣ ᱮᱫᱟ᱾ ᱡᱮᱥᱮ ᱱᱤᱛᱚᱜ ᱫᱚ ᱥᱟᱱᱛᱟᱞᱤ ᱯᱟᱹᱨᱥᱤ ᱨᱟᱡᱽ ᱵᱷᱟᱥᱟ ᱵᱮᱱᱟᱜ ᱜᱮᱭᱟ, ᱱᱚᱣᱟ ᱠᱚ ᱵᱟᱲᱟᱭ ᱠᱮᱫᱟ᱾ ᱟᱨ ᱡᱩᱫᱤ ᱵᱮᱱᱟᱜ ᱜᱮᱭᱟ, ᱢᱮᱱᱠᱷᱟᱱ ᱟᱥᱚᱞ ᱤᱛᱤᱦᱟᱥ ᱟᱵᱚ ᱵᱚᱱ ᱧᱟᱢ ᱛᱤᱭᱳᱜ ᱫᱟᱲᱮᱭᱟᱜᱼᱟ᱾ ᱥᱟᱱᱛᱟᱞᱤ ᱯᱟᱹᱨᱥᱤ ᱡᱮ ᱦᱤᱞᱳᱜ ᱱᱟᱦᱟᱜ ᱨᱟᱡᱽ ᱯᱟᱹᱨᱥᱤ ᱵᱮᱱᱟᱣ ᱮᱱᱟ, ᱥᱟᱱᱟᱢ ᱥᱟᱱᱛᱟᱞᱤ ᱛᱮᱠᱚ ᱯᱟᱲᱦᱟᱜᱼᱟ᱾ ᱛᱚ ᱟᱵᱚᱣᱟᱜ ᱤᱛᱤᱦᱟᱥ ᱡᱟᱦᱟᱸ ᱢᱮᱱᱟᱜᱼᱟ, ᱥᱤᱫᱩ ᱠᱟᱹᱱᱦᱩ ᱠᱚᱣᱟᱜ, ᱵᱤᱨᱥᱟ ᱢᱩᱱᱰᱟ ᱠᱚᱣᱟᱜ, ᱛᱤᱞᱠᱟᱹ ᱢᱟᱹᱡᱷᱤ ᱠᱚᱣᱟᱜ, ᱩᱱᱠᱩ ᱠᱷᱚᱱ ᱦᱟᱯᱲᱟᱢ ᱠᱚᱦᱚᱸ ᱪᱮᱫ ᱤᱛᱤᱦᱟᱥ ᱢᱮᱱᱟᱜᱼᱟ, ᱚᱱᱟ ᱥᱟᱱᱟᱢ ᱵᱚᱱ ᱧᱟᱢᱟ᱾ ᱟᱨ ᱵᱚᱱ ᱧᱟᱢ ᱞᱮᱠᱷᱟᱱ ᱚᱠᱚᱭ ᱦᱚᱸ ᱤᱥᱟᱹᱭ ᱵᱟᱭ ᱵᱮᱱᱟᱜᱼᱟ, ᱚᱱᱠᱟᱱᱟᱜ ᱦᱩᱭᱩᱜᱼᱟ᱾ ᱛᱚ ᱚᱱᱟ ᱠᱷᱟᱹᱛᱤᱨ ᱩᱱᱠᱩ ᱫᱚ ᱟᱲᱟᱝᱜᱟ ᱠᱚ ᱰᱟᱞᱟᱣ ᱠᱟᱱᱟ ᱡᱮ ᱠᱤ ᱱᱚᱣᱟ ᱨᱟᱡᱽ ᱯᱟᱹᱨᱥᱤ ᱟᱞᱚ ᱵᱮᱱᱟᱜ ᱢᱟ᱾ ᱚᱱᱟ ᱞᱟᱹᱜᱤᱫ ᱩᱱᱠᱩ ᱫᱚ ᱪᱮᱫ ᱠᱚ ᱪᱤᱠᱟᱹᱭᱮᱫᱟ? ᱢᱮᱱ ᱫᱟᱠᱚ ᱨᱳᱢᱟᱱ ᱞᱤᱯᱤ ᱵᱚ ᱞᱟᱹᱜᱩᱭᱟ᱾ ᱵᱮᱱᱟᱜ ᱢᱟᱜᱮ, ᱞᱮᱠᱤᱱ ᱨᱳᱢᱟᱱ ᱞᱤᱯᱤ, ᱞᱮᱠᱤᱱ ᱴᱮᱠᱱᱤᱠᱟᱞ ᱯᱨᱚᱵᱞᱮᱢ ᱱᱚᱣᱟ ᱨᱮ ᱢᱮᱱᱟᱜᱼᱟ᱾ ᱡᱮ ᱦᱤᱞᱳᱜ ᱠᱟᱱᱟ ᱯᱟᱥ ᱠᱟᱛᱮ ᱠᱚ ᱵᱷᱮᱡᱟᱣᱟ, ᱮᱱ ᱦᱤᱞᱳᱜ ᱜᱮ ᱵᱟᱝ ᱜᱟᱱᱚᱜᱼᱟ, ᱢᱮᱱᱟ ᱠᱚ ᱨᱳᱢᱟᱱ ᱠᱟᱭᱥᱮ ᱦᱳ᱾ ᱡᱮ ᱵᱟᱝᱞᱟ ᱵᱷᱟᱥᱟ ᱵᱟᱝᱞᱟ ᱞᱤᱯᱤ ᱛᱮ, ᱩᱲᱤᱭᱟ ᱵᱷᱟᱥᱟ ᱩᱲᱤᱭᱟ ᱞᱤᱯᱤ ᱛᱮ, ᱜᱩᱡᱽᱨᱟᱴᱤ ᱵᱷᱟᱥᱟ ᱜᱩᱡᱽᱨᱟᱴᱤ ᱞᱤᱯᱤ ᱛᱮ, ᱛᱚ ᱱᱚᱣᱟ ᱫᱚ ᱪᱮᱫ ᱞᱮᱠᱟ ᱮᱴᱟᱜ ᱞᱤᱯᱤ ᱛᱮᱫᱚ ᱚᱞᱚᱜᱚᱜᱼᱟ? ᱟᱨ ᱡᱟᱦᱟᱸᱴᱟᱜ ᱯᱟᱹᱨᱥᱤ ᱨᱮᱭᱟᱜ ᱞᱤᱯᱤ ᱛᱟᱦᱮᱱ ᱠᱟᱱᱟ, ᱚᱱᱟᱜᱮ ᱟᱹᱛᱩ ᱱᱩᱥᱩ ᱨᱮ ᱥᱟᱢᱤᱞᱚᱜ ᱠᱟᱱᱟ᱾ ᱟᱨ ᱞᱤᱯᱤ ᱡᱩᱫᱤ ᱵᱟᱹᱱᱩᱜᱼᱟ, ᱢᱮᱱᱠᱷᱟᱱ ᱫᱚ ᱵᱟᱝ ᱥᱟᱢᱤᱞᱚᱜᱼᱟ᱾ ᱡᱮᱥᱮ ᱵᱷᱳᱡᱽᱯᱩᱨᱤ ᱵᱷᱟᱥᱟ ᱫᱚᱢᱮ ᱰᱷᱮᱨ ᱵᱤᱦᱟᱨᱤ ᱠᱚ ᱨᱚᱲ ᱮᱫᱟ, ᱞᱮᱠᱤᱱ ᱟᱹᱛᱩ ᱱᱩᱥᱩ ᱨᱮ ᱵᱟᱝ ᱥᱟᱢᱤᱞ ᱫᱟᱲᱮᱭᱟᱛᱟᱭ ᱠᱟᱱᱟ᱾ ᱪᱮᱫᱟᱜ ᱥᱮ ᱵᱷᱳᱡᱽᱯᱩᱨᱤ ᱞᱤᱯᱤ ᱜᱮ ᱵᱟᱹᱱᱩᱜᱼᱟ, ᱪᱤᱠᱟᱹᱛᱮ ᱥᱟᱢᱤᱞᱚᱜᱼᱟ? ᱛᱚ ᱚᱱᱟ ᱞᱤᱯᱤ ᱱᱟᱦᱟᱜ ᱟᱫ ᱛᱟᱢ ᱠᱷᱟᱡ ᱫᱚ ᱨᱟᱡᱽ ᱯᱟᱹᱨᱥᱤ ᱟᱫ ᱛᱟᱢᱟ᱾ ᱚᱱᱟ ᱪᱟᱠᱠᱟᱨ ᱨᱮ ᱩᱱᱠᱩ ᱫᱚ ᱢᱮᱱᱟᱜ ᱠᱚᱣᱟ᱾ ᱟᱫᱚ ᱚᱱᱟᱨᱮ JMM ᱯᱩᱨᱟᱹᱯᱩᱨᱤ ᱜᱚᱲᱚ ᱟᱠᱟᱱᱟ, ᱪᱮᱫᱟᱜ ᱥᱮ ᱤᱥᱟᱹᱭ ᱵᱷᱳᱴ ᱚᱸᱰᱮ ᱯᱩᱨᱟᱹ ᱢᱮᱱᱟᱜᱼᱟ᱾ ᱚᱱᱟᱛᱮ ᱢᱮᱱᱫᱟᱭ, ᱦᱮᱸ ᱴᱷᱤᱠ ᱜᱮᱭᱟ, ᱟᱪᱪᱷᱟ, ᱨᱟᱡᱽ ᱯᱟᱹᱨᱥᱤ ᱵᱟᱹᱧ ᱵᱮᱱᱟᱣᱟ, ᱟᱯᱮᱭᱟᱜ ᱠᱟᱛᱷᱟᱧ ᱟᱸᱡᱚᱢᱟ, ᱱᱚᱣᱟ ᱵᱟᱦᱱᱟ ᱛᱮᱜᱮ ᱱᱟᱦᱟᱜ ᱤᱧ ᱴᱟᱞ ᱢᱟᱴᱚᱞ ᱠᱟᱱᱟ᱾ ᱚᱱᱟᱛᱮ ᱫᱤᱱᱮᱥ ᱵᱤᱞᱤᱭᱟᱢ ᱢᱟᱨᱟᱱᱰᱤ ᱟᱨ ᱱᱩᱭ ᱱᱟᱞᱤᱱ ᱥᱚᱨᱮᱱ ᱟᱨ ᱱᱩᱭ ᱵᱤᱡᱚᱭ ᱦᱟᱸᱥᱫᱟ, ᱱᱩᱠᱩ ᱫᱚ ᱚᱞᱪᱤᱠᱤ ᱠᱚ ᱵᱤᱨᱳᱫᱷ ᱟᱠᱟᱫᱟ᱾ ᱚᱞᱪᱤᱠᱤ ᱠᱚ ᱵᱤᱨᱳᱫᱷ ᱟᱠᱟᱫᱟ ᱡᱮ ᱱᱚᱣᱟ ᱨᱟᱡᱽ ᱯᱟᱹᱨᱥᱤ ᱤᱱᱟᱹ ᱫᱚ ᱵᱟᱝ ᱜᱟᱱᱚᱜᱼᱟ᱾ ᱟᱫᱚ ᱱᱩᱠᱩ ᱟᱵᱚ ᱵᱚᱱ ᱡᱮᱨᱮᱫ ᱠᱚᱣᱟ ᱥᱮ ᱵᱟᱵᱚ ᱡᱮᱨᱮᱫ ᱠᱚᱣᱟ? ᱡᱮᱨᱮᱫ ᱠᱚᱣᱟ ᱵᱚ᱾ ᱟᱫᱚ ᱟᱯᱮ ᱯᱮ ᱡᱮᱨᱮᱫ ᱠᱚᱣᱟ ᱪᱟᱞᱟᱣ ᱠᱟᱛᱮ, ᱟᱨ ᱩᱱ ᱨᱮᱠᱚ ᱢᱟᱱᱟ ᱯᱮᱭᱟ, ᱩᱱ ᱫᱚ ᱞᱟᱹᱭ ᱜᱮ ᱵᱟᱯᱮ ᱫᱟᱲᱮᱭᱟᱜᱼᱟ᱾ ᱠᱮᱴᱮᱡ ᱠᱟᱛᱷᱟ ᱛᱮᱢ ᱫᱚᱦᱚᱭᱟ ᱪᱮᱫ ᱞᱮᱠᱟᱛᱮ? ᱡᱩᱫᱤ ᱱᱩᱭ ᱜᱟᱹᱞᱛᱤ ᱠᱟᱜ ᱥᱮ ᱵᱟᱭ ᱜᱟᱹᱞᱛᱤ ᱠᱟᱜ, ᱱᱚᱣᱟ ᱟᱢ ᱛᱷᱚᱲᱤ ᱞᱟᱹᱭ ᱢᱮ᱾ ᱱᱚᱣᱟ ᱚᱞ ᱪᱤᱠᱤ ᱞᱤᱯᱤ ᱨᱟᱡᱽ ᱯᱟᱹᱨᱥᱤ ᱵᱮᱱᱟᱣ ᱞᱟᱹᱜᱤᱫ ᱱᱚᱣᱟᱭ ᱵᱤᱨᱳᱫᱷ ᱟᱠᱟᱫᱟ, ᱛᱚ ᱱᱚᱣᱟ ᱫᱚ ᱟᱢ ᱪᱮᱫ ᱢᱮᱢᱮᱱ ᱥᱟᱱᱟᱭᱮᱫ ᱢᱮᱭᱟ? ᱱᱚᱣᱟ ᱜᱟᱹᱞᱛᱤ ᱠᱟᱜ ᱥᱮ ᱵᱟᱭ ᱜᱟᱹᱞᱛᱤ ᱠᱟᱜ? ᱯᱩᱛᱞᱟᱹ ᱞᱮ ᱡᱟᱞᱟᱣ ᱛᱟᱭᱟ ᱥᱮ ᱵᱟᱞᱮ ᱡᱟᱞᱟᱣ ᱛᱟᱭᱟ? ᱟᱨ ᱡᱩᱫᱤ ᱟᱢ ᱵᱤᱨᱳᱫᱷ ᱫᱟᱢ, ᱛᱚ ᱟᱢᱟᱜ ᱯᱩᱛᱞᱟᱹ ᱦᱚᱸᱞᱮ ᱡᱟᱞᱟᱣᱟ᱾ ᱱᱩᱠᱩ ᱥᱟᱶ ᱟᱢᱟᱜ ᱯᱩᱛᱞᱟᱹ ᱚᱸᱰᱮ ᱵᱮᱱᱟᱣ ᱟᱨ ᱡᱮᱨᱮᱫ ᱢᱮᱭᱟ᱾ ᱱᱚᱝᱠᱟ ᱠᱟᱛᱷᱟ ᱢᱮᱛᱟ ᱟᱠᱚ ᱯᱮ ᱩᱱᱠᱩ, ᱛᱚᱵᱮ ᱱᱟᱦᱟᱜ ᱩᱱᱠᱩ ᱫᱤᱢᱟᱜᱽ ᱨᱮ ᱵᱚᱞᱚ ᱟᱠᱚᱣᱟ᱾ ᱛᱚ ᱱᱚᱜᱼᱚ ᱱᱚᱝᱠᱟ ᱛᱮᱵᱚᱱ ᱠᱟᱹᱢᱤ ᱠᱟᱱᱟ ᱟᱵᱚ᱾ ᱟᱨ ᱱᱚᱣᱟ 9 ᱟᱜᱚᱥᱴ ᱠᱷᱚᱱ ᱵᱚ ᱥᱩᱨᱩ ᱟᱠᱟᱫᱟ, ᱤᱥᱠᱮ ᱵᱟᱫ 9 ᱥᱤᱛᱚᱢᱵᱚᱨ, 25 ᱥᱤᱛᱚᱢᱵᱚᱨ, ᱤᱥᱠᱮ ᱵᱟᱫ 15 ᱚᱠᱴᱳᱵᱚᱨ ᱨᱮᱵᱚ ᱡᱟᱞᱟᱣ ᱟᱠᱟᱫᱟ᱾ ᱟᱫᱚ ᱱᱤᱛᱚᱜ ᱫᱚ ᱯᱩᱛᱞᱟᱹ ᱵᱚᱱ ᱯᱩᱱᱭᱟᱹ ᱟᱠᱟᱫᱟ, ᱪᱮᱫᱟᱜ ᱥᱮ ᱨᱟᱡᱽᱯᱟᱞ ᱫᱚ ᱱᱤᱛᱚᱜ ᱮ ᱠᱟᱹᱢᱤ ᱥᱩᱨᱩ ᱠᱮᱫᱟ᱾ ᱤᱥᱠᱮ ᱵᱟᱫ ᱵᱟᱵᱩᱞᱟᱞ ᱢᱟᱨᱟᱱᱰᱤ ᱢᱮᱱᱟᱭᱟ, ᱡᱟᱦᱟᱸ ᱛᱤᱦᱤᱧ ᱜᱮ ᱱᱤᱛ ᱦᱟᱹᱵᱤᱡ ᱠᱳᱭ ᱠᱚᱢᱮᱱᱴ ᱵᱟᱝ ᱦᱮᱡ ᱟᱠᱟᱱᱟ, ᱞᱮᱠᱤᱱ JMM ᱨᱮᱱ ᱫᱚ ᱫᱩᱥᱢᱟᱱ ᱞᱮᱠᱟ ᱠᱚ ᱠᱷᱟᱲᱟᱭᱟ᱾ ᱧᱮᱞ ᱧᱟᱢ ᱮᱱᱟ ᱠᱚ ᱮᱠᱫᱚᱢ ᱟᱯᱜᱟ ᱡᱮ ᱱᱩᱠᱩ ᱠᱚ ᱵᱤᱨᱳᱫᱷ ᱠᱟᱱᱟ᱾ ᱛᱚ ᱱᱤᱛᱚᱜ ᱫᱚ ᱱᱚᱛᱮ ᱵᱚᱱ ᱢᱚᱦᱰᱟ ᱠᱟᱱᱟ᱾ ᱛᱚ ᱱᱚᱛᱮ ᱠᱚ ᱵᱤᱨᱳᱫᱷ ᱠᱟᱱ ᱠᱷᱟᱱ ᱱᱚᱛᱮ ᱜᱮᱠᱚ ᱢᱚᱦᱰᱟᱭᱟ᱾ ᱚᱱᱟᱛᱮ ᱯᱩᱱᱭᱟᱹ ᱯᱩᱛᱞᱟᱹ ᱵᱚᱱ ᱫᱟᱦᱟᱱ ᱠᱟᱱ ᱛᱟᱠᱚᱣᱟ, ᱫᱤᱱᱮᱥ ᱵᱤᱡᱚᱭ ᱢᱟᱨᱟᱱᱰᱤᱭᱟᱜ, ᱱᱚᱵᱤᱱ ᱥᱚᱨᱮᱱᱟᱜ, ᱵᱤᱡᱚᱭ ᱦᱟᱸᱥᱫᱟ ᱟᱜ, ᱡᱟᱦᱟᱸᱭ ᱱᱩᱠᱩ ᱨᱮᱱ ᱜᱩᱨᱩ ᱠᱟᱱᱟᱭ, ᱡᱟᱦᱟᱸ ᱫᱚ ᱦᱮᱢᱟᱱᱛ ᱥᱚᱨᱮᱱ, ᱱᱩᱭ ᱫᱚ ᱫᱟᱵᱟᱣ ᱫᱟᱲᱮᱭᱟᱠᱚ ᱠᱮᱭᱟ ᱠᱚ᱾ ᱩᱱᱤᱭᱟᱜ ᱯᱩᱱᱭᱟᱹ ᱯᱩᱛᱞᱟᱹ ᱵᱚᱱ ᱫᱟᱦᱟᱱ ᱮᱫᱟ, ᱟᱨ ᱯᱩᱱᱭᱟᱹ ᱯᱩᱛᱞᱟᱹ ᱫᱟᱦᱟᱱ ᱨᱮᱭᱟᱜ ᱫᱚ ᱱᱚᱜᱼᱚ ᱱᱚᱣᱟ ᱠᱚ ᱠᱟᱨᱚᱱ ᱠᱟᱱᱟ᱾ ᱛᱚ ᱱᱚᱜᱼᱚ ᱱᱚᱝᱠᱟ ᱠᱟᱛᱮ ᱟᱵᱚ ᱵᱚᱱ ᱠᱟᱹᱢᱤ ᱠᱟᱱᱟ᱾ ᱱᱚᱣᱟ ᱠᱚ ᱟᱹᱛᱩ ᱫᱤᱥᱚᱢ ᱨᱮ ᱯᱟᱥᱱᱟᱣ ᱛᱟᱵᱚᱱ ᱯᱮ, ᱛᱚᱵᱮ ᱠᱷᱟᱡ ᱜᱮ ᱟᱵᱚᱨᱮᱱ ᱦᱚᱲ ᱠᱚ ᱵᱩᱡᱷᱟᱹᱣ ᱫᱟᱲᱮᱭᱟᱜᱼᱟ, ᱛᱚᱵᱮ ᱟᱯᱮ ᱜᱚᱲᱚ ᱦᱚᱸᱠᱚ ᱦᱤᱡᱩᱜᱼᱟ᱾ ᱟᱨ ᱵᱟᱠᱷᱟᱡ ᱵᱟᱠᱚ ᱵᱩᱡᱷᱟᱹᱣ ᱫᱟᱲᱮᱭᱟᱜᱼᱟ, ᱮᱱᱠᱷᱟᱱ ᱵᱟᱠᱚ ᱜᱚᱲᱚ ᱟᱯᱮ ᱛᱟᱵᱚᱱᱟ᱾ ᱛᱚ ᱱᱚᱜᱼᱚ ᱱᱚᱝᱠᱟ ᱟᱞᱮ ᱥᱮᱫ ᱠᱷᱚᱱ ᱛᱮᱦᱮᱧ ᱟᱯᱮ ᱞᱟᱹᱞᱟᱹᱭ ᱞᱮ ᱥᱮᱴᱮᱨ ᱟᱠᱟᱱᱟ, ᱱᱚᱣᱟ ᱠᱟᱛᱷᱟ ᱞᱮ ᱞᱟᱹᱭ ᱟᱯᱮ ᱠᱟᱱᱟ᱾ ᱟᱨ ᱡᱩᱫᱤ ᱱᱚᱝᱠᱟ ᱟᱨᱦᱚᱸ ᱡᱟᱦᱟᱸ ᱨᱮ ᱫᱤᱠᱠᱟᱛ ᱦᱩᱭᱩᱜᱚᱜᱼᱟ, ᱮᱱᱠᱷᱟᱱ ᱯᱨᱚᱠᱷᱚᱸᱰ ᱥᱛᱚᱨ ᱨᱮᱦᱚᱸ ᱫᱩᱲᱩᱵ ᱫᱚᱦᱚᱭ ᱯᱮ᱾ ᱟᱨ ᱱᱤᱱᱟᱹᱜ ᱜᱟᱱ ᱫᱚ ᱵᱟᱝ, ᱛᱮᱦᱮᱧ ᱫᱚ ᱮᱠᱮᱱ ᱱᱮᱛᱟ ᱠᱟᱱᱟ ᱯᱮ, ᱱᱮᱛᱟ ᱠᱚ ᱯᱨᱚᱥᱟᱥᱚᱱ ᱯᱮ ᱧᱟᱢ ᱮᱫᱟ᱾ ᱡᱩᱫᱤ ᱟᱯᱮ ᱴᱷᱮᱱ ᱫᱤᱠᱠᱟᱛ ᱦᱩᱭᱩᱜᱼᱟ, ᱢᱮᱱᱠᱷᱟᱱ ᱯᱟᱵᱽᱞᱤᱠ ᱦᱚᱸ ᱡᱟᱢᱟ ᱠᱚᱯᱮ, ᱯᱟᱵᱽᱞᱤᱠ ᱴᱷᱮᱱ ᱠᱷᱚᱱ ᱱᱚᱣᱟ ᱵᱚᱱ ᱴᱨᱮᱱᱤᱝ ᱟᱠᱚᱣᱟ ᱵᱚᱱ᱾ ᱛᱚ ᱱᱚᱜᱼᱚᱭ ᱵᱚᱱ ᱧᱮᱞ ᱠᱮᱫ, ᱥᱟᱹᱨᱤ ᱜᱮ JMM ᱨᱮᱱ ᱵᱤᱫᱷᱟᱭᱚᱠ ᱦᱮᱱᱟᱜ ᱠᱚᱣᱟ ᱱᱚᱞᱤᱱ ᱥᱚᱨᱮᱱ ᱛᱟᱠᱚ, ᱩᱱᱠᱩ ᱥᱟᱱᱛᱟᱞᱤ ᱚᱞ ᱪᱤᱠᱤ ᱞᱤᱯᱤ ᱵᱟᱹᱜᱤ ᱠᱟᱛᱮ ᱩᱱᱠᱩ ᱫᱚᱠᱚ ᱢᱮᱢᱮᱱ ᱠᱟᱱᱟ ᱨᱳᱢᱟᱱ ᱞᱤᱯᱤ, ᱤᱝᱞᱤᱥ ᱛᱮ, ᱢᱟᱱᱮ ᱩᱱᱠᱩ ᱫᱚ ᱤᱝᱞᱤᱥ ᱛᱮ ᱠᱚ ᱢᱮᱱᱫᱟ, ᱤᱝᱞᱤᱥ ᱛᱮᱞᱮ ᱯᱟᱲᱦᱟᱜ ᱠᱟᱱᱟ᱾ ᱚᱱᱟᱛᱮ ᱱᱩᱭᱮ ᱢᱮᱱᱫᱟ, ᱵᱟ, ᱱᱩᱠᱩ ᱫᱚᱠᱚ ᱜᱟᱹᱞᱛᱤ ᱠᱚ ᱢᱮᱱᱮᱫ ᱠᱟᱱᱟ, JMM ᱮᱫ ᱠᱟᱱ ᱛᱟᱠᱚᱣᱟ, ᱯᱩᱨᱟᱹᱯᱩᱨᱤ ᱜᱮ ᱮᱠᱫᱚᱢ ᱜᱟᱹᱞᱛᱤ ᱜᱮᱭᱟ ᱠᱚ᱾ ᱛᱚ ᱱᱚᱜᱼᱚᱭ ᱛᱮᱦᱮᱧᱟᱜ ᱠᱷᱚᱵᱚᱨ ᱯᱮ ᱧᱮᱞ ᱠᱮᱫᱟ, ᱛᱚ ᱛᱮᱦᱮᱧᱟᱜ ᱠᱷᱚᱵᱚᱨ ᱫᱚ ᱱᱚᱰᱮ ᱜᱮ᱾ ᱛᱚ ᱯᱷᱤᱨ ᱱᱮᱠᱥᱴ ᱠᱷᱚᱵᱚᱨ ᱨᱮᱵᱚᱱ ᱦᱤᱡᱩᱜᱼᱟ, ᱮᱱᱠᱷᱟᱡ ᱢᱟ ᱡᱚᱦᱟᱨ᱾